ᱛᱮᱦᱮᱧ ᱫᱚ ᱯᱮᱭᱟ ᱟᱯᱰᱮᱴ ᱛᱤᱧ ᱥᱮᱴᱮᱨ ᱟᱠᱟᱱᱟ᱾ ᱯᱩᱭᱞᱩ ᱫᱚ ᱦᱩᱭᱩᱜ ᱠᱟᱱᱟ ᱡᱩᱨᱤ ᱢᱤᱞᱵᱚ᱾ ᱱᱚᱣᱟ ᱨᱮᱫᱚ ᱥᱴᱟᱨ ᱠᱟᱥᱴ ᱞᱮᱠᱟᱛᱮ ᱠᱤᱱ ᱠᱟᱹᱢᱤᱭᱮᱫ ᱠᱟᱱᱟ ᱞᱚᱠᱠᱷᱚᱱ, ᱢᱟᱨᱤᱭᱟᱢ ᱟᱨ ᱚᱱᱤᱛᱟ᱾ ᱥᱤᱝᱜᱟᱨ ᱫᱚ ᱥᱴᱤᱯᱷᱟᱱ ᱴᱩᱰᱩ ᱟᱨ ᱥᱨᱤᱭᱟ᱾ ᱞᱤᱨᱤᱠ ᱚᱞ ᱠᱟᱫᱟ ᱥᱩᱨᱮᱥ ᱢᱟᱨᱟᱱᱰᱤ ᱟᱨ ᱦᱚᱯᱱᱟ ᱢᱟᱨᱟᱱᱰᱤ᱾ ᱢᱤᱭᱩᱡᱤᱠ ᱠᱤᱱ ᱮᱢ ᱠᱟᱫᱟ ᱥᱴᱤᱯᱷᱟᱱ ᱴᱩᱰᱩ ᱟᱨ ᱯᱚᱨᱤᱛᱳᱥ ᱢᱩᱨᱢᱩ᱾ ᱰᱤᱨᱮᱠᱴᱚᱨ ᱞᱮᱠᱟᱛᱮ ᱠᱟᱹᱢᱤᱭᱮᱫ ᱠᱟᱱᱟ ᱠᱟᱱᱦᱟᱭᱭᱟ ᱦᱟᱸᱥᱫᱟ᱾ ᱱᱚᱣᱟ ᱥᱮᱨᱮᱧ ᱫᱚ ᱥᱴᱤᱯᱷᱟᱱ ᱴᱩᱰᱩ ᱚᱯᱷᱤᱥᱤᱭᱟᱞ ᱤᱭᱩᱴᱤᱭᱩᱵ ᱪᱮᱱᱮᱞ ᱧᱮᱞ ᱧᱟᱢ ᱫᱟᱲᱮᱭᱟᱜᱼᱟ᱾ ᱞᱟᱛᱟᱨ ᱨᱮ ᱰᱤᱥᱠᱨᱤᱯᱥᱚᱱ ᱵᱚᱠᱥ ᱨᱮ ᱞᱤᱝᱠ ᱮᱢ ᱠᱟᱱᱟ, ᱞᱤᱝᱠ ᱨᱮ ᱠᱞᱤᱠ ᱠᱟᱛᱮ ᱱᱚᱣᱟ ᱵᱷᱤᱰᱤᱭᱳ ᱵᱚᱱ ᱪᱮᱠ ᱟᱣᱩᱴ ᱫᱟᱲᱮᱭᱟᱜᱼᱟ ᱥᱮ ᱛᱟᱺᱜᱤ ᱨᱮᱵᱚᱱ ᱛᱟᱦᱮᱸ ᱫᱟᱲᱮᱭᱟᱜᱼᱟ᱾ ᱫᱚᱥᱟᱨ ᱟᱯᱰᱮᱴ ᱫᱚ ᱦᱩᱭᱩᱜ ᱠᱟᱱᱟ ᱡᱷᱤᱯᱤᱨ ᱡᱟᱹᱨᱤ᱾ ᱱᱚᱣᱟ ᱨᱮᱫᱚ ᱥᱴᱟᱨ ᱠᱟᱥᱴ ᱞᱮᱠᱟᱛᱮ ᱠᱤᱱ ᱠᱟᱹᱢᱤᱭᱮᱫ ᱠᱟᱱᱟ ᱵᱤᱨᱥᱟ ᱟᱨ ᱯᱟᱹᱨᱥᱤ᱾ ᱥᱤᱝᱜᱟᱨ ᱫᱚ ᱠᱩᱢᱟᱨ ᱥᱟᱣᱚᱱ ᱟᱨ ᱚᱱᱤᱛᱟ᱾ ᱞᱤᱨᱤᱠ ᱫᱚ ᱱᱚᱵᱤᱱ ᱪᱚᱱᱫᱨᱚ ᱢᱟᱨᱟᱱᱰᱤ᱾ ᱢᱤᱭᱩᱡᱤᱠ ᱫᱚ ᱛᱷᱚᱢᱟᱥ ᱵᱟᱥᱠᱮ᱾ ᱰᱤᱨᱮᱠᱴᱚᱨ ᱞᱮᱠᱟᱛᱮ ᱠᱟᱹᱢᱤᱭᱮᱫᱼᱟ ᱠᱟᱱᱦᱟᱭᱭᱟ ᱦᱟᱸᱥᱫᱟ᱾ ᱱᱚᱣᱟ ᱥᱮᱨᱮᱧ ᱫᱚ ᱱᱚᱨᱢᱟᱫᱟ ᱯᱨᱚᱰᱟᱠᱥᱚᱱ ᱤᱭᱩᱴᱤᱭᱩᱵ ᱪᱮᱱᱮᱞ ᱧᱮᱞ ᱧᱟᱢ ᱫᱟᱲᱮᱭᱟᱜᱼᱟ᱾ ᱞᱟᱛᱟᱨ ᱨᱮ ᱰᱤᱥᱠᱨᱤᱯᱥᱚᱱ ᱵᱚᱠᱥ ᱨᱮ ᱞᱤᱝᱠ ᱮᱢ ᱟᱠᱟᱱᱟ, ᱞᱤᱝᱠ ᱨᱮ ᱠᱞᱤᱠ ᱠᱟᱛᱮ ᱱᱚᱣᱟ ᱵᱷᱤᱰᱤᱭᱳ ᱵᱚᱱ ᱪᱮᱠ ᱟᱣᱩᱴ ᱫᱟᱲᱮᱭᱟᱜᱼᱟ ᱥᱮ ᱛᱟᱺᱜᱤ ᱨᱮᱵᱚᱱ ᱛᱟᱦᱮᱸ ᱫᱟᱲᱮᱭᱟᱜᱼᱟ᱾ ᱛᱮᱥᱟᱨ ᱫᱚ ᱢᱚᱦᱟᱨᱟᱥᱴᱨᱚ ᱨᱮᱱᱟᱜ ᱥᱟᱝᱜᱷᱤᱞᱤ ᱨᱮ ᱜᱤᱫᱽᱨᱟᱹ ᱠᱩᱢᱵᱽᱲᱩ ᱠᱚ ᱢᱮᱱᱛᱮ ᱯᱩᱱᱭᱟ ᱥᱟᱹᱫᱷᱩ ᱠᱚ ᱫᱟᱞ ᱦᱚᱪᱚᱭᱮᱱᱟ᱾ ᱥᱟᱹᱫᱷᱩ ᱠᱚ ᱦᱩᱲᱠᱟᱹ ᱛᱮ ᱫᱟᱞ ᱨᱮᱱᱟᱜ ᱵᱷᱤᱰᱤᱭᱳ ᱦᱚᱸ ᱵᱷᱟᱭᱨᱟᱞᱚᱜ ᱠᱟᱱᱟ᱾ ᱟᱨ ᱟᱭ ᱠᱟᱨᱰ ᱫᱮᱠᱷᱟᱣ ᱦᱚᱪᱚ ᱠᱮᱫ ᱨᱮᱦᱚᱸ ᱥᱚᱱᱫᱮᱦᱚ ᱠᱷᱟᱹᱛᱤᱨ ᱛᱮ ᱜᱟᱹᱰᱤ ᱠᱷᱚᱱ ᱚᱨᱯᱷᱮᱰ ᱠᱟᱛᱮ ᱠᱚ ᱫᱟᱞ ᱠᱮᱫ ᱠᱚᱣᱟ᱾ ᱱᱤᱛᱚᱜ ᱦᱚᱥᱯᱤᱴᱟᱞ ᱨᱮ ᱪᱤᱠᱤᱛᱥᱟ ᱦᱩᱭᱩᱜ ᱠᱟᱱ ᱛᱟᱠᱚᱣᱟ᱾ ᱫᱟᱫᱟᱞ ᱠᱚ ᱪᱷᱚᱭ ᱡᱚᱱ ᱯᱩᱞᱤᱥ ᱠᱚ ᱜᱨᱮᱯᱛᱟᱨ ᱟᱠᱟᱫ ᱠᱚᱣᱟ᱾ ᱱᱚᱝᱠᱟᱱᱟᱜ ᱜᱮ ᱟᱨᱦᱚᱸ ᱱᱟᱣᱟ ᱱᱟᱣᱟ ᱟᱯᱰᱮᱴ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱟᱨ ᱥᱮᱭᱟᱨ ᱛᱟᱵᱚᱱ ᱯᱮ᱾ ᱵᱮᱞ ᱟᱭᱠᱚᱱ ᱫᱚ ᱵᱟᱝ ᱥᱮ ᱡᱟᱦᱟᱸ ᱛᱤᱨᱮᱜᱮ ᱱᱟᱣᱟ ᱵᱷᱤᱰᱤᱭᱳ ᱟᱯᱞᱳᱰ ᱟᱯᱮ ᱠᱚ ᱛᱟᱞᱟᱨᱮ ᱢᱟᱲᱟᱝ ᱨᱮ ᱥᱮᱴᱮᱨᱚᱜᱼᱟ᱾ ᱢᱟ ᱛᱚᱵᱮ, ᱡᱟᱭ ᱦᱤᱱᱫ᱾